ᱡᱚᱦᱟᱨ ᱜᱟᱛᱮ ᱠᱚ, ᱛᱮᱦᱮᱧ ᱥᱟᱹᱜᱩᱱ ᱥᱮᱛᱟᱜ᱾ ᱟᱨ ᱛᱮᱦᱮᱧ ᱫᱚ ᱱᱤᱛᱚᱜ ᱥᱮᱛᱟᱜ ᱨᱮ ᱱᱚᱛᱮ ᱵᱟᱹᱫᱽ ᱥᱮᱱ ᱤᱧ ᱦᱮᱡ ᱟᱠᱟᱱ ᱛᱟᱦᱮᱸᱫ᱾ ᱱᱚᱣᱟ ᱵᱟᱹᱫᱽ ᱥᱮᱫ ᱨᱮ ᱱᱩᱠᱩ ᱦᱚᱞᱟ ᱟᱹᱭᱩᱵ ᱛᱤᱱᱟᱹᱜ ᱜᱟᱱ ᱦᱟᱹᱛᱤ ᱦᱮᱡ ᱠᱟᱛᱮ ᱪᱚ ᱯᱩᱨᱟᱹ ᱱᱚᱣᱟ ᱵᱟᱹᱫᱽ ᱨᱮ ᱦᱩᱲᱩ ᱠᱚ ᱡᱚᱢ ᱠᱚ ᱡᱚᱢ ᱠᱟᱜ ᱛᱤᱧᱟᱹ ᱡᱮ ᱡᱚᱢ ᱢᱩᱨᱩᱡ ᱪᱟᱵᱟ ᱠᱮᱜᱼᱟ ᱠᱚ᱾ ᱢᱟᱱᱮ ᱢᱤᱫᱴᱟᱝ ᱜᱟᱱ ᱦᱚᱸ ᱵᱟᱠᱚ ᱥᱟᱨᱮᱡ ᱞᱮᱫᱼᱟ, ᱯᱨᱟᱭ ᱯᱩᱨᱟᱹ ᱠᱚ ᱪᱟᱵᱟ ᱟᱠᱟᱫ᱾ ᱡᱟᱦᱟᱸ ᱛᱤᱱᱟᱹᱜ ᱱᱚᱣᱟ ᱵᱟᱹᱫᱽ ᱧᱮᱞᱚᱜ ᱠᱟᱱᱟ, ᱱᱚᱰᱮ ᱫᱚ ᱯᱩᱨᱟᱹ ᱠᱚ ᱡᱚᱢ ᱪᱟᱵᱟ ᱩᱛᱟᱹᱨ ᱠᱟᱜᱼᱟ᱾ ᱚᱠᱚᱭ ᱱᱟᱥᱮᱱᱟᱜ ᱦᱚᱸ ᱵᱟᱠᱚ ᱫᱟᱭᱟ ᱞᱮᱱᱟ ᱥᱮ, ᱦᱚᱲ ᱦᱚᱸ ᱡᱷᱚᱛᱚ ᱜᱮ ᱜᱚᱴᱟ ᱜᱮ ᱵᱟᱹᱭᱨᱤ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱡᱚᱢ ᱟᱠᱟᱜᱼᱟ᱾ ᱯᱩᱨᱟᱹ ᱦᱩᱲᱩ ᱫᱚᱠᱚ ᱯᱩᱨᱟᱹ ᱠᱚ ᱠᱟᱴᱨᱟᱯ ᱛᱚᱯᱟᱜ ᱪᱟᱵᱟ ᱟᱠᱟᱜᱼᱟ᱾ ᱱᱚᱰᱮ ᱡᱟᱦᱟᱸ ᱛᱤᱱᱟᱹᱜ ᱜᱮ ᱧᱮᱞᱚᱜ ᱠᱟᱱᱟ, ᱡᱷᱚᱛᱚ ᱠᱚ ᱠᱟᱴᱨᱟᱯ ᱛᱚᱯᱟᱜ ᱪᱟᱵᱟ ᱟᱠᱟᱜᱼᱟ᱾ ᱢᱤᱫᱴᱟᱝ ᱜᱟᱱ ᱦᱚᱸ ᱵᱟᱠᱚ ᱥᱟᱨᱮᱡ ᱞᱮᱜᱼᱟ᱾ ᱱᱚᱜᱼᱚ ᱱᱚᱝᱠᱟ ᱠᱚ ᱠᱟᱴᱨᱟᱯ ᱟᱠᱟᱱ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱠᱟᱴᱨᱟᱯ ᱟᱠᱟᱱ᱾ ᱱᱚᱜᱼᱚᱭ ᱯᱩᱴᱩᱨ ᱢᱩᱸᱰᱨᱩᱡ ᱪᱟᱵᱟ ᱟᱠᱟᱫ ᱠᱚ ᱱᱚᱝᱠᱟᱛᱮ᱾ ᱯᱩᱨᱟᱹ ᱦᱩᱲᱩ ᱟᱨ ᱦᱩᱲᱩ ᱛᱮᱫ ᱠᱚ ᱢᱩᱸᱰᱨᱩᱡ ᱟᱠᱟᱫ ᱠᱚ, ᱡᱚᱢ ᱢᱩᱸᱰᱨᱩᱡ ᱪᱟᱵᱟ ᱟᱠᱟᱫ ᱠᱚ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱧᱮᱞ ᱯᱮ ᱪᱮᱫ ᱞᱮᱠᱟ ᱫᱩᱠ ᱨᱮ ᱦᱤᱱᱟᱹᱧᱟ᱾ ᱡᱷᱚᱛᱚ ᱜᱮ ᱫᱩᱠ ᱱᱚᱛᱮ ᱨᱮ, ᱱᱚᱛᱮ ᱦᱚᱲ ᱦᱚᱸ ᱱᱚᱛᱮ ᱵᱟᱹᱭᱨᱤ, ᱱᱚᱛᱮ ᱱᱩᱠᱩ ᱵᱤᱨ ᱨᱮᱱ ᱡᱤᱵᱽᱼᱡᱤᱭᱟᱹᱞᱤ ᱠᱚᱦᱚᱸ ᱱᱩᱠᱩ ᱦᱚᱸ ᱵᱟᱠᱚ ᱫᱟᱭᱟᱜ ᱠᱟᱱᱟ᱾ ᱪᱮᱫ ᱮᱢ ᱞᱟᱹᱭᱟ? ᱟᱯᱱᱟᱨ ᱢᱟᱱᱮ ᱦᱚᱭᱨᱟᱱ ᱪᱮᱛᱟᱱ ᱦᱚᱭᱨᱟᱱ, ᱚᱠᱟ ᱥᱮᱱ ᱦᱚᱸ ᱵᱟᱢ ᱥᱮᱱ ᱫᱟᱲᱮᱭᱟᱜᱼᱟ᱾ ᱱᱚᱜᱼᱚᱭ ᱵᱚᱱ ᱧᱮᱞ ᱫᱟ, ᱱᱚᱣᱟ ᱢᱤᱫᱴᱟᱝ ᱵᱟᱹᱫᱽ ᱟᱨ ᱢᱤᱫᱴᱟᱝ ᱵᱟᱹᱫᱽ ᱨᱮ, ᱱᱚᱜᱼᱚ ᱱᱟ ᱢᱤᱫᱴᱟᱝ ᱵᱟᱹᱫᱽ ᱦᱚᱸ, ᱱᱚᱣᱟ ᱦᱚᱸ ᱯᱩᱨᱟᱹ ᱠᱚ ᱱᱚᱰᱮ ᱪᱮᱫ ᱞᱮᱠᱟ ᱠᱚ ᱠᱷᱟᱫᱟ ᱵᱟᱫᱟ ᱟᱠᱟᱫᱼᱟ᱾ ᱱᱚᱜᱼᱚᱭ ᱚᱠᱚᱭ ᱠᱚ ᱡᱚᱢ ᱟᱠᱟᱫ, ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱪᱮᱫ ᱞᱮᱠᱟ ᱠᱚ ᱮᱨ ᱟᱠᱟᱫ ᱱᱚᱰᱮ᱾ ᱚᱱᱟ ᱡᱚᱢ ᱠᱟᱛᱮ ᱪᱷᱤᱴᱭᱟᱹᱣ ᱟᱠᱟᱫ ᱛᱮᱠᱚ ᱟᱨᱦᱚᱸ ᱱᱚᱰᱮ ᱢᱟᱠᱚ ᱤᱡ ᱦᱚᱴᱚ ᱟᱠᱟᱫᱼᱟ᱾ ᱡᱚᱢᱟᱯᱮ, ᱡᱚᱢᱟᱯᱮ, ᱟᱨᱦᱚᱸ ᱯᱮ ᱤᱡ ᱦᱚᱴᱚ ᱠᱟᱜᱼᱟ᱾ ᱱᱚᱝᱠᱟ ᱯᱩᱨᱟᱹ ᱮᱨ ᱟᱠᱟᱱᱟ ᱱᱚᱰᱮ ᱦᱩᱲᱩ, ᱵᱚᱱ ᱧᱮᱞ ᱫᱟᱲᱮᱭᱟᱜ ᱠᱟᱱᱟ᱾ ᱚᱱᱠᱟᱛᱮ ᱟᱫᱚ ᱱᱚᱛᱮ ᱦᱟᱱᱮ ᱦᱟᱱᱛᱮ ᱨᱮᱠᱚ ᱦᱮᱱᱟᱜᱼᱟ᱾ ᱟᱨᱦᱚᱸ ᱟᱹᱰᱤᱜᱟᱱ ᱜᱮ ᱦᱟᱸᱜ ᱱᱚᱰᱮ ᱞᱟᱭᱤᱱ ᱨᱮ ᱛᱟᱦᱮᱸ ᱦᱟᱛᱟᱲᱚᱜ ᱯᱮ, ᱫᱮᱠᱷᱟᱣ ᱟᱯᱮ ᱠᱟᱱᱟ ᱪᱮᱫ ᱞᱮᱠᱟ ᱠᱚ ᱡᱚᱢ ᱟᱠᱟᱫ, ᱪᱮᱫ ᱞᱮᱠᱟ ᱱᱚᱰᱮ ᱠᱚ ᱠᱷᱤᱞᱰᱩ ᱠᱷᱟᱢᱰᱟᱣ ᱟᱠᱟᱫᱼᱟ ᱠᱚ᱾ ᱟᱹᱲᱤᱥ ᱪᱟᱵᱟ ᱦᱚᱪᱚ ᱢᱮᱭᱟ ᱠᱚ᱾ ᱟᱯᱮ ᱦᱟᱸᱜ ᱤᱧ ᱫᱮᱠᱷᱟᱣ ᱟᱯᱮ ᱛᱟᱵᱚᱱᱟ ᱟᱨ ᱦᱟᱱᱛᱮ ᱨᱮ ᱦᱟᱸᱜ᱾ ᱱᱚᱜᱼᱚᱭ ᱪᱮᱫ ᱞᱮᱠᱟ ᱱᱚᱰᱮ ᱠᱚ ᱞᱮᱥᱚᱫ ᱪᱟᱵᱟ ᱟᱠᱟᱫ ᱞᱮᱵᱮᱫ ᱞᱮᱵᱮᱫ ᱛᱮ᱾ ᱱᱚᱣᱟ ᱜᱟᱹᱰᱭᱟᱹ ᱢᱟ ᱯᱩᱨᱟᱹ ᱱᱚᱰᱮ ᱡᱟᱦᱟᱸ ᱜᱮ ᱱᱚᱰᱮ ᱟᱲᱮ ᱛᱟᱦᱮᱸ ᱞᱮᱱᱟ, ᱱᱚᱣᱟ ᱟᱲᱮ ᱠᱚᱠᱚ ᱯᱩᱨᱟᱹ ᱠᱚ ᱥᱚᱢᱟᱱ ᱠᱮᱜᱼᱟ᱾ ᱪᱮᱫ ᱞᱮᱠᱟ ᱱᱚᱰᱮ ᱠᱚ ᱜᱩᱲᱫᱟᱹᱣ ᱠᱟᱱᱟ, ᱱᱚᱜᱼᱚᱭ ᱱᱚᱣᱟ ᱯᱩᱨᱟᱹ ᱠᱚ ᱠᱷᱮᱲᱚ ᱟᱠᱟᱫ᱾ ᱱᱚᱰᱮ ᱫᱚ ᱞᱚᱥᱚᱫ ᱛᱮ ᱯᱩᱨᱟᱹ ᱠᱚ ᱞᱚᱴᱚ ᱯᱚᱴᱚ ᱟᱠᱟᱱᱟ᱾ ᱱᱚᱜᱼᱚ ᱱᱚᱝᱠᱟ ᱛᱚ ᱫᱟᱜ ᱪᱮᱫ ᱞᱮᱠᱟ ᱧᱮᱞᱚᱜ ᱠᱟᱱᱟ, ᱱᱚᱜᱼᱚᱭ ᱠᱚ ᱡᱷᱚᱛᱚ ᱠᱚ ᱠᱷᱟᱨᱟᱯ ᱪᱟᱵᱟ ᱠᱮᱜᱼᱟ ᱱᱚᱣᱟ ᱫᱟᱜ ᱠᱚ᱾ ᱠᱚ ᱦᱟᱹᱠᱩ ᱠᱚ ᱱᱚᱰᱮ ᱥᱩᱠ ᱛᱮ ᱵᱟᱠᱚ ᱛᱟᱦᱮᱸ ᱦᱚᱪᱚᱣᱟᱜ ᱠᱚᱣᱟ᱾ ᱩᱱᱤ ᱪᱮᱫ ᱞᱮᱠᱟ ᱱᱚᱰᱮ ᱠᱚ ᱚᱫᱽᱜᱟᱣ ᱠᱟᱜᱼᱟ ᱯᱩᱨᱟᱹ᱾ ᱱᱚᱰᱮ ᱡᱟᱦᱟᱸ ᱜᱮ ᱱᱚᱝᱠᱟᱛᱮ ᱟᱲᱮ ᱢᱤᱫᱴᱟᱝ ᱛᱟᱦᱮᱸ ᱞᱮᱱᱟ ᱢᱚᱥᱛᱚ ᱥᱮᱬᱟ ᱟᱲᱮ, ᱱᱚᱣᱟ ᱠᱚ ᱡᱷᱚᱛᱚ ᱠᱚ ᱞᱮᱵᱮᱫ ᱞᱟᱸᱫᱩᱲ ᱪᱟᱵᱟ ᱠᱮᱫ ᱛᱮ ᱦᱟᱸᱰᱮ ᱠᱚ ᱠᱷᱮᱞᱰᱩᱣᱟᱜ ᱢᱮᱭᱟ᱾ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱᱟ᱾ ᱟᱫᱚ ᱪᱮᱫ ᱯᱮ ᱪᱤᱠᱟᱹᱭᱟ, ᱜᱚᱴᱟ ᱜᱮ ᱦᱟᱨᱠᱮᱛ᱾ ᱱᱚᱛᱮ ᱦᱟᱱᱛᱮ ᱯᱟᱲ ᱨᱮ ᱢᱮᱥᱤᱱ ᱦᱚᱸᱠᱚ ᱠᱩᱢᱵᱽᱲᱩ ᱠᱮᱫ ᱛᱤᱧᱟᱹ, ᱱᱚᱛᱮ ᱦᱟᱹᱛᱤ ᱦᱩᱲᱩ ᱠᱚᱦᱚᱸ ᱠᱚ ᱡᱚᱢᱮᱜᱼᱟ᱾ ᱱᱚᱣᱟ ᱜᱟᱹᱰᱭᱟᱹ ᱨᱮ ᱡᱟᱦᱟᱸ ᱜᱮ ᱦᱟᱹᱠᱩ ᱠᱚ ᱛᱟᱦᱮᱸ ᱞᱮᱱᱟ, ᱩᱱᱠᱩ ᱠᱚ ᱞᱮᱰᱟ ᱛᱮᱠᱚ ᱞᱚᱴᱚ ᱯᱚᱴᱚ ᱪᱟᱵᱟ ᱠᱮᱫ ᱠᱚᱣᱟ᱾ ᱢᱟ ᱱᱚᱝᱠᱟ ᱜᱮ ᱧᱮᱞ ᱟᱠᱟ ᱛᱟᱵᱚᱱ ᱯᱮ ᱵᱞᱚᱜ ᱵᱷᱤᱰᱤᱭᱳ᱾ ᱟᱨ ᱚᱠᱚᱭ ᱠᱚ ᱡᱩᱫᱤ ᱯᱮ ᱤᱪᱪᱷᱟᱹᱭᱮᱫ ᱠᱷᱟᱱ ᱫᱚ ᱥᱟᱵᱥᱠᱨᱟᱭᱤᱵ ᱠᱟᱜ ᱯᱮ᱾ ᱟᱨᱦᱚᱸ ᱱᱚᱝᱠᱟ ᱜᱮ ᱱᱟᱣᱟ ᱱᱟᱣᱟᱱᱟᱜ ᱤᱧ ᱡᱟᱦᱟᱸ ᱠᱚ ᱥᱮᱱ ᱫᱟᱬᱟᱱ ᱠᱚᱧ ᱥᱮᱱᱚᱜᱼᱟ, ᱚᱱᱟ ᱠᱚ ᱫᱮᱠᱷᱟᱣ ᱵᱟᱲᱟ ᱟᱯᱮ ᱛᱟᱵᱚᱱᱟ, ᱱᱟᱣᱟ ᱱᱟᱣᱟ ᱡᱤᱱᱤᱥ ᱠᱚᱯᱮ ᱧᱮᱞ ᱵᱟᱲᱟᱭᱟ᱾ ᱱᱚᱝᱠᱟ ᱛᱮᱫᱚ ᱪᱮᱫ ᱢᱟᱦᱮᱢ ᱚᱠᱟ ᱥᱮᱱᱮᱢ ᱥᱮᱱᱚᱜᱼᱟ? ᱱᱚᱝᱠᱟ ᱛᱮ ᱪᱮᱫ ᱮᱢ ᱪᱤᱠᱟᱹᱭᱟ ᱢᱟ ᱞᱟᱹᱭ ᱢᱮ? ᱵᱟᱝ ᱫᱚ ᱱᱚᱛᱮ ᱥᱟᱶᱛᱟᱢ ᱥᱩᱥᱟᱹᱨᱟ ᱥᱮ ᱱᱚᱛᱮ ᱟᱢᱟᱜ ᱚᱲᱟᱜ ᱨᱮᱭᱟᱜ ᱡᱷᱟᱢᱮᱞᱟ ᱜᱮᱢ ᱵᱩᱡᱷᱟᱹᱣᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱱᱚᱛᱮ ᱚᱞᱪᱤᱠᱤ ᱢᱟᱪᱮᱫ ᱛᱟᱦᱮᱸ ᱫᱚ ᱵᱷᱩᱵᱽᱱᱮᱥᱚᱨ ᱥᱮᱫ ᱨᱮ ᱠᱚ ᱨᱟᱹᱞᱤᱭᱮᱜᱼᱟ, ᱚᱱᱛᱮᱧ ᱥᱮᱱᱚᱜ ᱤᱧ ᱵᱷᱟᱹᱵᱤᱭᱮᱫ ᱛᱟᱦᱮᱸᱫ᱾ ᱱᱩᱠᱩ ᱦᱟᱹᱛᱤ ᱠᱚᱜᱮ ᱠᱚ ᱦᱟᱨᱠᱮᱛᱤᱧ ᱠᱟᱱᱛᱮ ᱱᱚᱣᱟ ᱠᱟᱹᱢᱤ ᱠᱚ ᱵᱟᱹᱧ ᱪᱟᱵᱟ ᱟᱠᱟᱫ ᱛᱮ ᱚᱱᱛᱮ ᱦᱚᱸ ᱢᱤᱫ ᱡᱟᱞᱟ ᱵᱟᱹᱧ ᱥᱮᱱ ᱫᱟᱲᱮᱭᱟᱜ ᱠᱟᱱᱟ᱾ ᱜᱚᱴᱟ ᱜᱮ ᱟᱹᱲᱤᱥᱮᱢ ᱵᱩᱡᱷᱟᱹᱣᱟ᱾ ᱱᱚᱛᱮ ᱥᱟᱶᱛᱟ ᱡᱟᱞᱟ, ᱱᱚᱛᱮ ᱚᱲᱟᱜ ᱡᱟᱞᱟ, ᱱᱚᱛᱮ ᱞᱟᱡ ᱡᱟᱞᱟ, ᱫᱩᱱᱤᱭᱟᱹ ᱡᱟᱞᱟ᱾ ᱢᱟ ᱛᱚᱵᱮ ᱠᱷᱟᱱ ᱱᱚᱣᱟ ᱥᱟᱶᱛᱟ ᱟᱹᱨᱥᱤ ᱵᱞᱚᱜ ᱵᱷᱤᱰᱤᱭᱳ ᱚᱠᱚᱭ ᱠᱚᱵᱚᱱ ᱧᱮᱞᱮᱫᱼᱟ, ᱥᱮᱭᱟᱨ ᱧᱚᱜ ᱠᱟᱜ ᱛᱟᱵᱚᱱ ᱯᱮ ᱟᱨ ᱞᱟᱭᱤᱠ ᱠᱚ, ᱥᱟᱵᱥᱠᱨᱟᱭᱤᱵ ᱠᱚ ᱡᱩᱫᱤ ᱯᱮ ᱫᱟᱲᱮᱭᱟᱜ ᱠᱷᱟᱱ ᱫᱚ ᱠᱚᱨᱟᱣ ᱠᱟᱜ ᱯᱮ᱾ ᱟᱫᱚ ᱢᱟ ᱛᱚᱵᱮ ᱱᱚᱰᱮ ᱜᱤᱧ, ᱛᱮᱦᱮᱧ ᱞᱟᱹᱜᱤᱫ ᱫᱚ ᱱᱤᱱᱟᱹᱜ ᱜᱤᱧ ᱛᱟᱦᱮᱱ ᱠᱟᱱ ᱛᱟᱵᱚᱱᱟ᱾ ᱟᱨ ᱦᱟᱸᱜ ᱫᱷᱤᱱᱟᱹᱝ ᱟᱨᱦᱚᱸᱧ ᱫᱮᱠᱷᱟᱣ ᱟᱯᱮ ᱛᱟᱵᱚᱱᱟ᱾ ᱢᱟ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾